ᱡᱮᱠᱟᱨ ᱵᱟᱦᱟ ᱨᱮᱱᱟᱜ ᱛᱮᱭᱟᱨᱤ ᱪᱟᱞᱟᱜ ᱠᱟᱱᱟ᱾ ᱟᱨ ᱥᱟᱱᱟᱢ ᱠᱚ ᱱᱮᱰᱟ ᱯᱮ ᱛᱟᱦᱮᱱ ᱠᱟᱱᱟ 21 ᱛᱟᱹᱨᱤᱠᱷ ᱦᱤᱞᱳᱜ, ᱜᱟᱯᱟ ᱵᱟᱝ ᱛᱟᱦᱮᱱ ᱠᱟᱱᱟ᱾ ᱦᱮᱞᱳ ᱜᱟᱭᱤᱥ, ᱥᱟᱱᱟᱢ ᱠᱚ ᱡᱚᱦᱟᱨ ᱜᱮ᱾ ᱟᱨ ᱢᱤᱫᱴᱟᱝ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱚᱲᱟᱜ ᱠᱷᱚᱱ ᱜᱮ᱾ ᱟᱨ ᱛᱮᱦᱮᱧ ᱫᱚ ᱱᱤᱛᱚᱜ ᱫᱚ ᱚᱲᱟᱜ ᱜᱮ ᱢᱤᱱᱟᱹᱧᱟ ᱦᱟᱸᱜ᱾ ᱰᱤᱭᱩᱴᱤ ᱫᱚ ᱪᱟᱞᱟᱜ ᱦᱩᱭᱩᱜᱼᱟ ᱱᱟᱦᱟᱜ 10 ᱵᱟᱡᱮ ᱞᱮᱠᱟ᱾ ᱱᱤᱛᱚᱜ ᱫᱚ ᱵᱟᱡᱟᱜ ᱠᱟᱱᱟ 9:30 ᱞᱮᱠᱟ᱾ ᱟᱨ ᱫᱟᱠᱟ ᱠᱚ ᱡᱚᱢ ᱨᱮᱰᱤ ᱦᱩᱭᱱᱟ, ᱱᱤᱛᱚᱜ ᱫᱚ ᱪᱟᱞᱟᱜ ᱦᱩᱭᱩᱜᱼᱟ ᱰᱤᱭᱩᱴᱤ ᱛᱮ᱾ ᱛᱚ ᱱᱚᱜᱼᱚᱭ ᱠᱤᱪᱮᱱ ᱨᱮ ᱱᱚᱸᱰᱮ ᱫᱚ ᱫᱟᱠᱟ ᱠᱚ ᱡᱚᱢ ᱵᱟᱲᱟ ᱦᱩᱭᱱᱟ᱾ ᱟᱨ ᱱᱤᱛᱚᱜ ᱧᱮᱞ ᱠᱤᱱᱟ ᱟᱞᱮ ᱪᱷᱳᱴᱳ ᱛᱟᱹᱠᱤᱱ ᱠᱤᱱ ᱪᱤᱠᱟᱹᱭᱮᱫᱼᱟ᱾ ᱟᱞᱮ ᱪᱷᱳᱴᱳ ᱫᱚ ᱱᱚᱛᱮ ᱨᱮ ᱵᱷᱤᱰᱤᱭᱳᱭ ᱧᱮᱞᱮᱫᱼᱟ᱾ ᱮ ᱪᱷᱳᱴᱳ, ᱪᱮᱫ ᱮᱢ ᱧᱮᱞᱮᱫ? ᱩᱵ ᱛᱟᱭ ᱫᱚ ᱯᱩᱨᱟᱹ ᱫᱟᱱᱩᱢ ᱫᱟᱹᱥᱩᱢ ᱪᱟᱵᱟ ᱟᱠᱟᱱ ᱛᱟᱭᱟ᱾ ᱯᱷᱳᱱ ᱧᱮᱞᱛᱮ ᱯᱩᱨᱟᱹ ᱵᱤᱡᱤ, ᱥᱩᱱᱩᱡ ᱛᱟᱭ ᱡᱚᱨᱚᱜ ᱠᱟᱱᱟ᱾ ᱚᱠᱚᱭ ᱪᱷᱳᱴᱳ? ᱟᱫᱚ ᱠᱚᱭᱚᱜ ᱢᱮᱥᱮ᱾ ᱪᱷᱳᱴᱳ᱾ ᱥᱩᱱᱩᱡ ᱡᱚᱫᱚ ᱢᱮ, ᱥᱩᱱᱩᱡ ᱡᱚᱫᱚ ᱢᱮ᱾ ᱪᱤᱠᱟᱹᱭᱮᱫᱼᱟᱭ ᱱᱩᱭ ᱫᱚ? ᱚᱱᱟ ᱵᱷᱤᱰᱤᱭᱳ ᱪᱟᱹᱞᱩ ᱟᱠᱟᱫᱼᱟ᱾ ᱰᱨᱟᱭᱵᱷᱟᱨ ᱠᱚᱲᱟ ᱵᱟᱞᱟ ᱜᱟᱱᱟ ᱜᱮᱢ ᱪᱟᱹᱞᱩ ᱟᱠᱟᱫᱼᱟ᱾ ᱪᱮᱫ ᱮᱢ ᱧᱮᱞᱮᱫ? ᱟᱨ ᱟᱞᱮ ᱜᱳᱞ ᱪᱟᱠᱠᱟᱨ ᱨᱮ ᱵᱟᱦᱟ ᱱᱟᱜ ᱥᱮᱴᱮᱨᱚᱜ ᱠᱟᱱᱟ ᱱᱟᱜ, ᱚᱱᱟ ᱵᱟᱠᱷᱨᱟ ᱛᱮᱭᱟᱨᱤ ᱪᱟᱞᱟᱜ ᱠᱟᱱᱟ ᱚᱲᱟᱜ ᱠᱚᱨᱮ᱾ ᱱᱩᱠᱩ ᱦᱟᱱᱟ ᱱᱚᱣᱟ ᱠᱚ ᱦᱟᱛᱟᱣᱮᱫᱼᱟ, ᱥᱟᱹᱲᱤ ᱠᱚ, ᱪᱩᱲᱤ ᱠᱚ᱾ ᱪᱮᱫ ᱠᱚᱢ ᱦᱟᱛᱟᱣ ᱠᱮᱫᱼᱟ ᱛᱚᱵᱮ, ᱞᱟᱹᱭ ᱢᱮ? ᱦᱮᱸ? ᱪᱮᱫ ᱦᱚᱸ ᱵᱟᱝ᱾ ᱪᱮᱫ ᱦᱚᱸ ᱵᱟᱝ? ᱴᱷᱤᱠ ᱜᱮᱭᱟ ᱛᱚᱵᱮ, ᱪᱚᱞᱚ ᱛᱚᱵᱮ, ᱪᱟᱞᱟᱜ ᱟᱵᱚᱱ ᱰᱤᱭᱩᱴᱤ ᱥᱮᱱ ᱱᱟᱜ᱾ ᱥᱟᱯᱲᱟᱣ ᱨᱮᱰᱤᱭᱮᱱᱟᱹᱧ ᱱᱤᱛᱚᱜ, ᱟᱨ ᱪᱚᱞᱚ ᱛᱚᱵᱮ ᱱᱤᱛᱚᱜ ᱫᱚ ᱰᱤᱭᱩᱴᱤ ᱵᱚ ᱪᱟᱞᱟᱜᱼᱟ᱾ ᱟᱨ ᱟᱞᱮ ᱪᱷᱳᱴᱳ ᱫᱚ ᱪᱟᱞᱟᱜ ᱠᱟᱱᱟ ᱥᱠᱩᱞ᱾ ᱦᱮᱸ ᱪᱷᱳᱴᱳ, ᱩᱠᱩᱨ ᱵᱮᱜᱽ ᱛᱟᱢ, ᱩᱠᱩᱨ ᱵᱮᱜᱽ, ᱵᱮᱜᱽ? ᱫᱟᱫᱟ ᱴᱷᱮᱱ? ᱦᱮᱸ ᱛᱚ ᱪᱚ, ᱪᱚ ᱪᱟᱞᱟᱜ ᱟᱞᱟᱝ ᱪᱚ᱾ ᱪᱚᱞᱚ ᱛᱚᱵᱮ ᱪᱟᱞᱟᱜ ᱟᱵᱚᱱ, ᱞᱟᱞᱩ ᱦᱤᱡᱩᱜ ᱠᱟᱱᱟᱭ ᱱᱟᱦᱟᱜ ᱤᱫᱤ᱾ ᱦᱮᱡ ᱮᱱᱟᱭ ᱞᱟᱞᱩ, ᱟᱹᱞᱤᱧ ᱪᱟᱞᱟᱜᱼᱟ᱾ ᱪᱚᱞᱚ᱾ ᱱᱚᱣᱟ ᱫᱷᱤᱨᱤ ᱴᱟᱜ ᱱᱤᱛᱚᱜ ᱯᱚᱥᱟᱜ ᱠᱟᱛᱮ ᱟᱹᱣᱨᱤ ᱠᱚ ᱥᱟᱹᱛᱟ᱾ ᱛᱤᱥ ᱪᱚᱝ ᱵᱮᱱᱟᱜᱼᱟ ᱱᱟᱦᱟᱜ, ᱯᱩᱨᱟᱹ ᱨᱳᱰ ᱵᱮᱱᱟᱣ ᱮᱱᱟ ᱱᱤᱛ᱾ 33 ᱴᱟᱴᱟ ᱨᱟᱸᱪᱤ ᱨᱳᱰ ᱯᱩᱨᱟᱹ ᱠᱚᱢᱯᱞᱤᱴ ᱮᱱᱟ, ᱠᱷᱟᱹᱞᱤ ᱱᱚᱜᱼᱚ ᱱᱚᱰᱮ ᱜᱮ ᱵᱟᱹᱠᱤ ᱢᱮᱱᱟᱜᱼᱟ᱾ ᱱᱚᱣᱟ ᱟᱲᱮ ᱵᱨᱤᱡᱽ ᱴᱟᱜ ᱱᱚᱣᱟ ᱞᱮᱵᱮᱞ ᱛᱮᱠᱚ ᱟᱹᱜᱩᱭᱮᱱᱟ, ᱛᱟᱭᱚᱢ ᱞᱟᱭᱟᱠᱚ ᱱᱟᱦᱟᱜ᱾ ᱱᱤᱛᱚᱜ ᱰᱤᱭᱩᱴᱤ ᱪᱟᱞᱟᱜ ᱡᱚᱦᱚᱜ ᱚᱱᱟ ᱦᱚᱨ ᱨᱮᱜᱮ ᱧᱟᱢᱚᱜᱼᱟ ᱜᱳᱞ ᱪᱟᱠᱠᱟᱨ᱾ ᱵᱟᱦᱟ ᱡᱟᱦᱟᱸ ᱨᱮ ᱦᱩᱭᱩᱜᱼᱟ, ᱫᱤᱥᱚᱢ ᱵᱟᱦᱟ, ᱚᱱᱟ ᱡᱷᱟᱲᱠᱷᱚᱸᱰ ᱫᱤᱥᱚᱢ ᱡᱟᱦᱮᱨ ᱜᱟᱲ, ᱜᱳᱞ ᱪᱟᱠᱠᱟᱨ ᱪᱟᱱᱰᱤᱞ᱾ ᱛᱚ ᱱᱚᱜᱼᱚ ᱱᱚᱰᱮ ᱦᱩᱭᱩᱜᱼᱟ ᱱᱟᱦᱟᱜ 21 ᱛᱟᱹᱨᱤᱠᱷ᱾ ᱟᱨ ᱛᱮᱦᱮᱧ ᱫᱚ ᱠᱟᱱᱟ 19 ᱛᱟᱹᱨᱤᱠᱷ, ᱜᱟᱯᱟ ᱵᱟᱝ ᱢᱮᱭᱟᱝ ᱜᱮ ᱱᱟᱜ ᱦᱩᱭᱩᱜᱼᱟ᱾ ᱟᱹᱰᱤ ᱡᱳᱨᱥᱳᱨ ᱨᱮ ᱪᱟᱹᱞᱩ ᱟᱠᱟᱱᱟ ᱥᱟᱡᱟᱣ᱾ ᱱᱚᱣᱟ ᱠᱚᱨᱮ ᱯᱩᱨᱟᱹ ᱢᱟᱫ ᱛᱮᱠᱚ ᱜᱷᱮᱨᱟᱭᱮᱫᱼᱟ᱾ ᱱᱚᱰᱮ ᱠᱟᱹᱴᱤᱡ ᱵᱚᱸᱜᱟ ᱴᱟᱜ ᱦᱩᱭᱩᱜᱼᱟ ᱱᱟᱜ᱾ ᱟᱨ ᱫᱟᱜ ᱠᱚ ᱯᱩᱨᱟᱹ ᱠᱚ ᱮᱢᱟᱜ ᱠᱟᱱᱟ, ᱡᱮᱢᱚᱱ ᱫᱷᱩᱲᱤ ᱠᱚ ᱟᱞᱚ ᱚᱴᱟᱝᱚᱜ ᱢᱟ ᱮᱱᱮᱡ ᱵᱟᱠᱷᱨᱟ᱾ ᱟᱨ ᱢᱟᱲᱟᱝ ᱨᱮ ᱢᱟ ᱴᱮᱝᱠᱟᱨ ᱠᱚ ᱞᱟᱜᱟᱣ ᱟᱠᱟᱱᱟ ᱫᱟᱜ ᱯᱟᱴᱟ ᱞᱟᱹᱜᱤᱫ᱾ ᱟᱨ ᱱᱚᱛᱮ ᱠᱟᱹᱢᱤ ᱯᱩᱨᱟᱹ ᱪᱷᱩᱴᱟᱹᱣ ᱨᱮ ᱢᱮᱱᱟᱜ ᱠᱚᱣᱟ᱾ ᱱᱚᱛᱮ ᱥᱟᱢᱟᱱ ᱠᱚ ᱦᱮᱡ ᱟᱠᱟᱱᱟ᱾ ᱱᱚᱣᱟ ᱠᱚᱫᱚ ᱴᱟᱴᱟ ᱥᱴᱤᱞ ᱯᱷᱟᱣᱩᱱᱰᱮᱥᱚᱱ ᱥᱮᱱᱛᱮ ᱥᱟᱡᱟᱣᱮᱫᱼᱟ ᱠᱚ ᱱᱟᱦᱟᱜ᱾ ᱦᱟᱨ ᱥᱟᱞ ᱠᱚ ᱥᱟᱡᱟᱣᱟ ᱩᱱᱠᱩ ᱜᱮ᱾ ᱦᱟᱱᱛᱮ ᱟᱨᱚ ᱢᱟᱲᱟᱝ ᱥᱮᱱ ᱦᱚᱸᱠᱚ ᱥᱟᱯᱷᱟ ᱟᱠᱟᱜᱼᱟ᱾ ᱱᱚᱣᱟ ᱠᱚᱨᱮ ᱫᱚ ᱯᱩᱨᱟᱹ ᱵᱷᱤᱲᱚᱜᱼᱟ ᱱᱟᱦᱟᱜ, ᱮᱠᱫᱚᱢ ᱮᱱᱮᱡ ᱨᱮᱱᱟᱜ ᱡᱟᱭᱜᱟ ᱵᱟᱭ ᱧᱟᱢᱚᱜᱼᱟ᱾ ᱱᱤᱛᱚᱜ ᱧᱮᱞᱚᱜ ᱠᱟᱱᱟ ᱩᱱᱟᱹᱜ ᱢᱟᱨᱟᱝ ᱡᱟᱭᱜᱟ, ᱞᱮᱠᱤᱱ ᱡᱟᱦᱟᱸ ᱛᱤᱨᱮ ᱮᱱᱮᱡ ᱟᱠᱚ ᱨᱮᱫᱚ ᱦᱩᱰᱤᱧ ᱜᱮ ᱵᱩᱡᱷᱟᱹᱜᱼᱟ ᱱᱟᱦᱟᱜ᱾ ᱱᱚᱝᱠᱟ ᱛᱟᱦᱮᱸ ᱞᱮᱱᱟ ᱵᱚᱞ ᱪᱮᱠᱟᱨ ᱵᱟᱦᱟ ᱨᱮᱱᱟᱜ ᱛᱮᱭᱟᱨᱤ ᱪᱟᱞᱟᱜ ᱠᱟᱱᱟ᱾ ᱟᱨ ᱥᱟᱱᱟᱢ ᱠᱚ ᱞᱮᱱᱟ ᱯᱮ ᱛᱟᱦᱮᱱ ᱠᱟᱱᱟ 21 ᱛᱟᱹᱨᱤᱠᱷ ᱦᱤᱞᱳᱜ, ᱜᱟᱯᱟ ᱵᱟᱝ ᱛᱟᱦᱮᱱ ᱠᱟᱱᱟ ᱵᱚᱞ ᱪᱮᱠᱟᱨ ᱵᱟᱦᱟ ᱞᱟᱹᱜᱤᱫ᱾ ᱫᱚ ᱥᱴᱮᱡᱽ ᱵᱮᱱᱟᱜ ᱞᱟᱹᱜᱤᱫ ᱯᱟᱞᱮ ᱚᱱᱟ ᱤᱭᱟᱹ ᱠᱚᱠᱚ ᱟᱹᱜᱩ ᱟᱠᱟᱫᱼᱟ᱾ ᱚᱱᱠᱟᱛᱮ ᱧᱮᱞᱚᱜ ᱠᱟᱱᱟ ᱢᱮᱲᱦᱮᱫ ᱨᱮᱱᱟᱜ ᱯᱷᱨᱮᱢ ᱟᱨ ᱥᱴᱮᱡᱽ᱾ ᱪᱚᱞᱚ ᱛᱚᱵᱮ, ᱱᱤᱛᱚᱜ ᱫᱚ ᱪᱟᱞᱟᱜ ᱦᱩᱭᱩᱜᱼᱟ ᱰᱤᱭᱩᱴᱤ ᱥᱮᱱ᱾ ᱰᱤᱭᱩᱴᱤ ᱪᱟᱞᱟᱣ ᱦᱩᱭᱱᱟ, ᱟᱨ ᱛᱮᱦᱮᱧ ᱫᱚ ᱱᱟᱜ ᱰᱤᱭᱩᱴᱤ ᱵᱟᱭ ᱛᱟᱦᱮᱸ ᱞᱮᱱᱟ ᱚᱠᱟ ᱨᱮᱦᱚᱸ, ᱚᱠᱟ ᱥᱮᱱ ᱦᱚᱸ ᱪᱟᱞᱟᱣ ᱫᱚ ᱵᱟᱝ ᱦᱩᱭ ᱞᱮᱱᱟ᱾ ᱮᱱᱠᱷᱟᱱ ᱱᱤᱛᱚᱜ ᱯᱷᱤᱞᱦᱟᱞ ᱨᱤᱴᱟᱨᱱ ᱦᱮᱡ ᱮᱱᱟᱹᱧ ᱤᱧ, ᱟᱨ ᱚᱱᱟ ᱜᱟᱹᱰᱤ ᱛᱮ ᱪᱟᱞᱟᱣ ᱞᱮᱱᱟ ᱛᱟᱦᱮᱸᱫ ᱯᱟᱱᱰᱩ ᱤᱧ ᱠᱮ ᱟᱹᱜᱩ᱾ ᱱᱤᱛᱚᱜ ᱱᱚᱰᱮ ᱵᱚᱱ ᱧᱮᱞᱟ ᱜᱳᱞ ᱪᱟᱠᱠᱟᱨ ᱨᱮ, ᱮᱱᱟᱝ ᱥᱮᱛᱟᱜ ᱵᱚᱱ ᱧᱮᱞ ᱞᱮᱫ ᱛᱟᱦᱮᱸᱫ, ᱩᱱ ᱨᱮᱫᱚ ᱵᱟᱠᱚ ᱵᱮᱱᱟᱣ ᱞᱮᱫ ᱛᱟᱦᱮᱸᱫ᱾ ᱱᱤᱛᱚᱜ ᱫᱚ ᱢᱟᱫ ᱠᱚᱠᱚ ᱛᱚᱞ ᱠᱮᱜᱼᱟ, ᱵᱟᱣᱩᱱᱰᱟᱨᱤ ᱠᱮᱜᱼᱟ ᱠᱚ, ᱵᱷᱟᱹᱞᱤ ᱧᱮᱞᱚᱜ ᱠᱟᱱᱟ ᱱᱤᱛᱚᱜ᱾ ᱥᱩᱨ ᱠᱷᱚᱱ ᱪᱟᱞᱟᱣ ᱠᱟᱛᱮ ᱵᱚᱱ ᱧᱮᱞᱟ, ᱪᱚᱞᱚ ᱛᱚᱵᱮ ᱪᱮᱫ ᱞᱮᱠᱟ ᱧᱮᱞᱚᱜ ᱠᱟᱱᱟ᱾ ᱚᱱᱠᱟ ᱢᱟᱫ ᱠᱚᱠᱚ ᱛᱚᱞ ᱠᱮᱜᱼᱟ ᱚᱱᱟ ᱢᱟᱲᱟᱝ ᱨᱮ, ᱟᱨ ᱥᱚᱠᱛᱚ ᱦᱚᱭ ᱦᱤᱡᱩᱜ ᱠᱟᱱᱟ᱾ ᱦᱚᱭ ᱫᱟᱜ ᱦᱤᱡᱩᱜ ᱞᱟᱹᱜᱤᱫ ᱫᱚ ᱱᱤᱛᱚᱜ ᱫᱚ ᱪᱟᱞᱟᱜ ᱦᱩᱭᱩᱜᱼᱟ᱾ ᱪᱚᱞᱚ ᱛᱚᱵᱮ, ᱤᱧ ᱟᱨ ᱯᱟᱱᱰᱩ ᱦᱮᱡ ᱟᱠᱟᱱᱟᱭ ᱤᱫᱤ ᱞᱟᱹᱜᱤᱫ᱾ ᱪᱚᱞᱚ ᱛᱚᱵᱮ, ᱪᱟᱞᱟᱜ ᱟᱞᱟᱝ ᱫᱟᱹᱲ ᱦᱩᱭᱩᱜᱼᱟ ᱚᱲᱟᱜ ᱥᱮᱱ ᱵᱷᱟᱭ, ᱫᱟᱜ ᱦᱤᱡᱩᱜ ᱠᱟᱱᱟ᱾ ᱦᱚᱭ ᱟᱭ ᱯᱩᱨᱟᱹ ᱨᱟᱜᱮ ᱨᱟᱜᱮ᱾ ᱟᱨ ᱱᱤᱛᱚᱜ ᱫᱚ ᱚᱲᱟᱜ ᱦᱮᱡ ᱦᱩᱭᱱᱟ᱾ ᱱᱤᱛᱚᱜ ᱞᱮ ᱵᱮᱱᱟᱣᱮᱫ ᱯᱚᱠᱚᱲᱤ᱾ ᱫᱟᱜ ᱧᱩᱨᱩᱜ ᱠᱟᱱᱟ, ᱢᱚᱥᱟᱢ ᱦᱚᱸ ᱴᱷᱤᱠ ᱢᱮᱱᱟᱜᱼᱟ, ᱛᱚ ᱯᱚᱠᱚᱲᱤ ᱠᱚ ᱡᱚᱢ ᱥᱟᱱᱟ ᱠᱟᱱᱟ᱾ ᱱᱤᱛᱚᱜ ᱯᱚᱠᱚᱲᱤ ᱵᱮᱱᱟᱣ ᱞᱟᱹᱜᱤᱫ ᱱᱚᱰᱮ ᱯᱮᱸᱭᱟᱡᱽ ᱤᱧ ᱜᱮᱫ ᱠᱮᱫ, ᱱᱚᱰᱮ ᱢᱟᱹᱨᱤᱪ ᱤᱧ ᱜᱮᱫ ᱞᱟᱹᱜᱤᱫ, ᱵᱮᱥᱚᱱ ᱦᱮᱡ ᱮᱱᱟ᱾ ᱟᱨ ᱪᱚᱞᱚ ᱛᱚᱵᱮ ᱵᱮᱱᱟᱣᱟᱵᱚᱱ᱾ ᱱᱚᱣᱟ ᱠᱚ ᱨᱮᱰᱤᱭᱮᱱᱟ, ᱯᱮᱸᱭᱟᱡᱽ ᱠᱚ ᱢᱟᱹᱨᱤᱪ ᱠᱚ ᱜᱮᱫ ᱦᱩᱭᱱᱟ᱾ ᱢᱟᱹᱨᱤᱪ ᱠᱟᱹᱴᱤᱡ ᱠᱚᱢᱤᱧ ᱮᱢ ᱟᱠᱟᱫᱼᱟ, ᱜᱤᱫᱽᱨᱟᱹ ᱠᱚ ᱢᱮᱱᱟᱜ ᱠᱚᱣᱟ ᱛᱟᱞᱮᱭᱟ ᱥᱮ, ᱚᱱᱟ ᱞᱟᱹᱜᱤᱫ᱾ ᱟᱨ ᱱᱤᱛᱚᱜ ᱫᱚ ᱦᱩᱭᱩᱜ ᱠᱟᱱᱟ ᱵᱮᱥᱚᱱ ᱮᱢ ᱦᱩᱭᱩᱜ ᱠᱟᱱᱟ, ᱥᱤᱯᱤ ᱦᱩᱭᱩᱜᱼᱟ᱾ ᱦᱟᱱᱛᱮ ᱥᱩᱱᱩᱢ ᱞᱚᱞᱚ ᱟᱠᱟᱱᱟ, ᱪᱟᱲᱯᱚᱴᱟ ᱪᱟᱲᱯᱚᱴᱟ ᱟᱸᱡᱚᱢᱚᱜ ᱠᱟᱱᱟ᱾ ᱟᱨ ᱱᱤᱛᱚᱜ ᱠᱟᱹᱴᱤᱡ ᱵᱩᱞᱩᱝ ᱮᱢ ᱵᱟᱹᱠᱤ ᱢᱮᱱᱟᱜᱼᱟ, ᱟᱨ ᱵᱩᱞᱩᱝ ᱢᱮᱱᱟᱜᱼᱟ, ᱵᱩᱞᱩᱝ ᱵᱚ ᱮᱢᱟᱜᱼᱟ ᱠᱟᱹᱴᱤᱡ ᱟᱫᱟᱜ ᱞᱮᱠᱟ᱾ ᱤᱱᱟᱹ ᱫᱚ ᱥᱤᱵᱤᱞᱟ ᱵᱮᱥ ᱫᱷᱟᱨᱟ᱾ ᱱᱮ ᱱᱚᱰᱮ ᱠᱷᱚᱱ ᱱᱤᱛᱚᱜ ᱫᱟᱜ ᱵᱚ ᱮᱢᱟᱜᱼᱟ᱾ ᱥᱩᱱᱩᱢ ᱛᱟᱞᱮ ᱞᱚᱞᱚᱭᱮᱱᱟ᱾ ᱞᱚᱞᱚ ᱠᱟᱱᱟ᱾ ᱟᱨ ᱱᱤᱛᱚᱜ ᱯᱚᱠᱚᱲᱤ ᱠᱚ ᱮᱢᱟᱜ ᱦᱩᱭᱩᱜᱼᱟ᱾ ᱯᱚᱠᱚᱲᱤ ᱵᱟᱞᱟ ᱞᱮᱠᱟ ᱵᱤᱱ ᱧᱮᱞ ᱠᱟᱱᱟ ᱚᱸᱰᱮ᱾ ᱫᱚᱢᱮ ᱦᱩᱰᱤᱧ ᱦᱩᱰᱤᱧᱟᱜ ᱠᱟᱱᱟ, ᱫᱚᱢᱮ ᱤᱭᱟᱹᱜ ᱠᱟᱱᱟ᱾ ᱤᱭᱟᱹᱴᱟᱜ ᱨᱮ᱾ ᱮᱱᱟ ᱯᱷᱟᱨᱥᱴ ᱪᱷᱟᱠᱟ ᱠᱟᱛᱮ ᱯᱞᱮᱴ ᱨᱮ ᱟᱹᱰᱤ ᱵᱮᱥ ᱧᱮᱞᱚᱜ ᱠᱟᱱᱟ᱾ ᱥᱚᱥ ᱢᱮᱱᱟᱜᱼᱟ ᱥᱮ ᱥᱚᱥ? ᱵᱟᱹᱱᱩᱜᱼᱟ᱾ ᱚᱱᱠᱟ ᱜᱮ ᱡᱚᱢ ᱦᱩᱭᱩᱜᱼᱟ᱾ ᱡᱚᱢ ᱵᱤᱰᱟᱹᱣ ᱦᱩᱭᱩᱜᱼᱟ ᱪᱮᱫ ᱞᱮᱠᱟ ᱥᱤᱵᱤᱞ ᱠᱟᱱᱟ ᱱᱟᱦᱟᱜ᱾ ᱵᱮᱱᱟᱣ ᱥᱟᱹᱛ ᱥᱟᱹᱛ ᱛᱮ ᱱᱚᱛᱮ ᱫᱟᱜ ᱦᱚᱸ ᱟᱹᱥᱩᱲ ᱮᱱᱟ᱾ ᱫᱟᱜ ᱫᱚ ᱵᱷᱟᱹᱞᱤ ᱜᱮ ᱦᱮᱡ ᱮᱱᱟ ᱛᱟᱦᱮᱸᱫ, ᱯᱩᱨᱟᱹ ᱨᱟᱜᱮ ᱫᱷᱟᱨᱟ᱾ ᱚᱛ ᱠᱚ ᱞᱚᱦᱚᱫ ᱮᱱᱟ ᱜᱮ᱾ ᱧᱮᱞ ᱢᱮ, ᱤᱧ ᱵᱮᱥ ᱠᱟᱛᱮ ᱵᱟᱝ ᱜᱤᱧ ᱵᱮᱱᱟᱣ ᱵᱟᱲᱟᱭᱟ᱾ ᱯᱚᱠᱚᱲᱤ ᱥᱟᱶ ᱥᱟᱶᱛᱮ ᱯᱟᱯᱚᱲ ᱦᱚᱸᱞᱮ ᱪᱷᱟᱠᱟ ᱠᱮᱫ ᱠᱟᱹᱴᱤᱡ ᱜᱟᱱ᱾ ᱯᱩᱨᱟᱹ ᱮᱠᱫᱚᱢ ᱵᱟᱨᱤᱥ ᱨᱮᱱᱟᱜ ᱢᱟᱡᱟ ᱞᱮ ᱦᱟᱛᱟᱣᱮᱫᱼᱟ ᱞᱮ ᱪᱷᱟᱠᱟ ᱠᱟᱛᱮ᱾ ᱚᱱᱟᱛᱮ ᱢᱮᱰᱟᱢ ᱯᱩᱨᱟᱹ ᱫᱷᱩᱨᱟᱹᱣ ᱠᱟᱱᱟᱭ᱾ ᱡᱟᱦᱟᱸᱭ ᱠᱚ ᱡᱚᱢ ᱥᱟᱱᱟᱭᱮᱫ ᱯᱮ ᱠᱷᱟᱱ ᱟᱞᱮ ᱚᱲᱟᱜ ᱦᱤᱡᱩᱜ ᱯᱮ᱾ ᱵᱟᱦᱨᱮ ᱨᱮᱫᱚ ᱟᱞᱮ ᱪᱷᱳᱴᱳ ᱛᱮᱠᱤᱱ ᱯᱩᱨᱟᱹ ᱠᱤᱱ ᱡᱚᱢᱮ ᱯᱟᱯᱚᱲ᱾ ᱪᱮᱫ ᱡᱚᱢᱟᱢ ᱪᱷᱳᱴᱳ? ᱟᱨ ᱟᱢ? ᱪᱮᱫ ᱯᱟᱯᱚᱲ ᱠᱟᱱᱟ? ᱦᱮᱸ? ᱪᱮᱫ ᱯᱟᱯᱚᱲ ᱠᱟᱱᱟ ᱭᱟ? ᱪᱷᱟᱠᱷᱟ ᱯᱟᱯᱚᱲ᱾ ᱚ ᱦᱚ᱾ ᱦᱮᱸ ᱪᱤᱴᱩ, ᱟᱢ ᱵᱟᱲᱟᱭ? ᱚ ᱦᱚ᱾ ᱦᱮᱸ ᱛᱚ ᱡᱚᱢ ᱵᱤᱱ, ᱦᱳᱭ ᱥᱮ᱾ ᱛᱤᱛᱤ ᱦᱤᱡᱩᱜ ᱠᱟᱱᱟᱭ, ᱧᱮᱞ ᱞᱮ ᱟᱹᱛᱠᱤᱨ ᱵᱤᱱᱟᱭ᱾ ᱡᱚᱢᱟᱜ ᱛᱟᱵᱤᱱᱟᱭ ᱟᱹᱛᱠᱤᱨᱟ, ᱧᱮᱞ ᱟᱹᱵᱤᱱ᱾ ᱟᱨ ᱱᱤᱛᱚᱜ ᱫᱚ ᱡᱚᱢ ᱵᱟᱲᱟ ᱦᱩᱭᱮᱱ ᱛᱟᱞᱮᱭᱟ ᱟᱨ ᱫᱩᱲᱩᱵ ᱠᱟᱱᱟᱞᱮ᱾ ᱤᱧ ᱫᱩᱲᱩᱵ ᱠᱟᱱᱟ, ᱱᱚᱰᱮ ᱟᱞᱮ ᱪᱷᱳᱴᱩ, ᱟᱨ ᱱᱚᱛᱮ ᱨᱮ ᱢᱮᱱᱟᱭᱟ ᱟᱭᱩᱥ ᱠᱟ ᱢᱟᱢᱢᱤ, ᱟᱨ ᱱᱚᱛᱮ ᱨᱮ ᱢᱮᱱᱟᱭᱟ ᱥᱩᱨᱟᱡᱽ, ᱟᱨ ᱱᱚᱛᱮ ᱨᱮ ᱢᱮᱱᱟᱭᱟ ᱯᱟᱨᱟᱢ᱾ ᱱᱤᱱᱟᱹᱜ ᱦᱚᱲ ᱞᱮ ᱛᱟᱦᱮᱸ ᱞᱮᱱᱟ ᱟᱞᱮᱭᱟᱜ ᱛᱮᱦᱮᱧᱟᱜ ᱯᱚᱠᱚᱲᱤ ᱯᱟᱨᱴᱤ ᱨᱮ᱾ ᱯᱚᱠᱚᱲᱤ ᱠᱚ ᱡᱚᱢ ᱥᱟᱹᱛ ᱠᱟᱛᱮ ᱱᱤᱛᱚᱜ ᱫᱚ ᱦᱮᱡ ᱟᱠᱟᱱᱟᱞᱮ ᱵᱟᱦᱨᱮ ᱥᱮᱱ ᱫᱟᱬᱟᱱ᱾ ᱱᱤᱛᱚᱜ ᱨᱮᱱᱟᱜ ᱥᱤᱱ ᱴᱟᱜ ᱢᱚᱥᱛ ᱧᱮᱞᱚᱜ ᱠᱟᱱᱟ, ᱞᱮᱠᱤᱱ ᱮᱠᱫᱚᱢ ᱠᱞᱤᱭᱟᱨ HD quality ᱵᱟᱞᱟ᱾ ᱱᱚᱛᱮ ᱨᱮ ᱢᱮᱱᱟᱜ ᱠᱤᱱᱟ ᱯᱟᱱᱰᱩ ᱟᱨ ᱢᱟᱦᱟᱫᱮᱵ ᱟᱨ ᱤᱧ, ᱟᱨ ᱱᱚᱛᱮ ᱨᱮ ᱢᱮᱱᱟᱭᱟ ᱟᱞᱮ ᱨᱤᱱᱤᱡ ᱪᱷᱳᱴᱩ ᱛᱟᱹᱠᱤᱱ᱾ ᱱᱤᱛᱚᱜ ᱞᱮ ᱪᱟᱞᱟᱜ ᱠᱟᱱᱟ᱾ ᱵᱚᱦᱩᱛ ᱠᱞᱤᱭᱟᱨ ᱧᱮᱞᱚᱜ ᱠᱟᱱᱟ ᱫᱤᱥᱚᱢ ᱴᱟᱜ᱾ ᱫᱟᱜ ᱯᱚᱨᱮ ᱠᱟᱹᱴᱤᱡ ᱯᱷᱳᱴᱳ ᱥᱩᱴ ᱞᱮᱠᱷᱟᱱ ᱦᱚᱸ ᱠᱟᱹᱴᱤᱡ ᱵᱷᱟᱹᱞᱤ ᱜᱮ ᱧᱮᱞᱚᱜᱼᱟ, ᱠᱞᱤᱭᱟᱨ ᱫᱷᱟᱨᱟ ᱦᱤᱡᱩᱜᱼᱟ᱾ ᱪᱚᱞᱚ ᱛᱚᱵᱮ ᱪᱟᱞᱟᱜ ᱟᱵᱚᱱ, ᱟᱞᱮᱭᱟᱜ ᱢᱟᱨᱮ ᱜᱚᱰᱟ ᱥᱮᱱ ᱵᱚ ᱪᱟᱞᱟᱜᱼᱟ ᱫᱟᱬᱟᱱ᱾ ᱟᱨ ᱱᱤᱛᱚᱜ ᱞᱮ ᱥᱮᱴᱮᱨ ᱟᱠᱟᱱᱟ᱾ ᱱᱚᱰᱮ ᱵᱳᱨᱰ ᱞᱟᱜᱟᱣ ᱢᱮᱱᱟᱜᱼᱟ, ᱟᱞᱮ ᱟᱹᱛᱩ ᱨᱮᱱᱟᱜ ᱡᱟᱦᱮᱨ ᱛᱷᱟᱱ, ᱡᱟᱦᱮᱨ ᱛᱷᱟᱱ ᱜᱨᱟᱢ ᱯᱟᱦᱴᱟ᱾ ᱟᱨ ᱟᱞᱮᱭᱟᱜ ᱡᱟᱦᱮᱨ ᱫᱚ ᱢᱮᱱᱟᱜᱼᱟ ᱦᱟᱱᱮ ᱵᱩᱨᱩ ᱨᱮ, ᱥᱟᱨᱡᱚᱢ ᱫᱟᱨᱮ ᱠᱚ ᱧᱮᱞᱚᱜ ᱠᱟᱱᱟ, ᱚᱱᱟ ᱜᱟᱡᱟᱲ ᱞᱮᱠᱟ, ᱚᱸᱰᱮ ᱠᱟᱱ ᱛᱟᱞᱮᱭᱟ ᱡᱟᱦᱮᱨ᱾ ᱟᱨ ᱟᱞᱮ ᱫᱚᱞᱮ ᱦᱮᱡ ᱮᱱᱟ ᱚᱱᱛᱮ ᱠᱷᱚᱱ᱾ ᱦᱮᱵᱮ ᱫᱚ ᱵᱟᱝ ᱪᱷᱩᱴᱩ, ᱪᱚ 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 ᱪᱚ, ᱦᱟᱱᱮ ᱜᱟᱹᱰᱤ ᱦᱤᱡᱩᱜ ᱠᱟᱱᱟ᱾ ᱪᱚᱞᱚ ᱛᱚᱵᱮ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱱᱚᱜᱼᱚ ᱱᱚᱝᱠᱟ ᱛᱟᱦᱮᱸ ᱞᱮᱱᱟ᱾ ᱡᱟᱦᱟᱸᱭ ᱠᱚ ᱡᱩᱫᱤ ᱵᱷᱤᱰᱤᱭᱳ ᱠᱚᱯᱮ ᱠᱩᱥᱤᱭᱟᱜ ᱠᱟᱱ ᱠᱷᱟᱱ ᱞᱟᱭᱤᱠ ᱟᱯᱮ ᱟᱨ ᱪᱮᱱᱮᱞ ᱯᱮ ᱥᱟᱵᱥᱠᱨᱟᱭᱤᱵᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱥᱟᱱᱟᱢ ᱠᱚ ᱡᱚᱦᱟᱨ ᱜᱮ᱾